ᱥᱟᱱᱟᱢ ᱠᱷᱚᱱ ᱞᱟᱦᱟᱨᱮ ᱟᱵᱚᱨᱮᱱ ᱯᱨᱚᱵᱷᱩ ᱡᱤᱥᱩ ᱢᱟᱹᱥᱤ, ᱚᱠᱚᱭ ᱥᱮᱨᱢᱟ, ᱚᱠᱚᱭ ᱫᱷᱟᱹᱨᱛᱤ ᱥᱤᱨᱡᱟᱹᱣ ᱠᱟᱜ, ᱩᱱᱤ ᱥᱟᱨᱦᱟᱣ ᱤᱧ ᱮᱢᱟᱭ ᱠᱟᱱᱟ᱾ ᱩᱱᱤᱭᱟᱜ ᱫᱟᱭᱟ ᱟᱨ ᱫᱩᱞᱟᱹᱲ ᱛᱮ ᱟᱵᱚ ᱵᱤᱱ ᱠᱟᱹᱭ ᱜᱤᱫᱽᱨᱟᱹ ᱠᱚ ᱟᱹᱰᱤ ᱟᱥᱟᱢᱵᱷᱮᱲ ᱫᱟᱭᱟ ᱟᱠᱟᱫ ᱵᱚᱱᱟ, ᱟᱹᱰᱤ ᱟᱥᱟᱢᱵᱷᱮᱲ ᱵᱷᱚᱨᱮ ᱮᱢ ᱟᱠᱟᱫ ᱵᱚᱱᱟ᱾ ᱟᱨ ᱩᱱᱤᱭᱟᱜ ᱫᱟᱭᱟ ᱠᱟᱨᱚᱱ ᱛᱮ ᱛᱮᱦᱮᱧ ᱫᱷᱟᱹᱵᱤᱡ ᱟᱵᱚ ᱡᱤᱣᱮᱫ ᱢᱮᱱᱟᱜ ᱵᱚᱱᱟ᱾ ᱵᱟᱰᱟᱭᱟᱢ ᱫᱩᱞᱟᱹᱲᱮ ᱵᱚᱭᱦᱟ ᱢᱤᱥᱨᱟ ᱠᱚ, ᱛᱮᱦᱮᱧ ᱥᱮᱨᱢᱟ ᱨᱮᱱ ᱵᱟᱵᱟ, ᱩᱱᱤ ᱟᱢᱟᱜ ᱢᱚᱱ, ᱩᱱᱤ ᱟᱢᱟᱜ ᱚᱱᱛᱚᱨᱮ ᱵᱟᱰᱟᱭᱟ᱾ ᱩᱱᱤ ᱟᱢᱟᱜ ᱢᱚᱱ, ᱟᱢᱟᱜ ᱚᱱᱛᱚᱨᱮ ᱵᱟᱰᱟᱭᱟ᱾ ᱛᱮᱦᱮᱧ ᱥᱚᱥᱛᱚᱨ ᱨᱮᱵᱚᱱ ᱧᱮᱞᱟ ᱡᱮ ᱡᱤᱥᱩ ᱢᱟᱹᱥᱤ ᱟᱢᱟᱜ ᱢᱚᱱ ᱟᱨ ᱤᱧᱟᱹᱜ ᱢᱚᱱ ᱪᱮᱫ ᱞᱮᱠᱟᱭ ᱵᱟᱰᱟᱭᱟ᱾ ᱛᱚ ᱛᱮᱦᱮᱧ ᱫᱚ ᱱᱚᱣᱟ ᱵᱤᱥᱚᱭ ᱞᱟᱹᱭ ᱥᱟᱱᱟᱭᱮᱫᱤᱧ ᱠᱟᱱᱟ ᱡᱮ ᱤᱥᱥᱚᱨ ᱵᱟᱵᱟ ᱫᱚ ᱟᱢᱟᱜ ᱢᱚᱱ ᱟᱨ ᱤᱧᱟᱹᱜ ᱢᱚᱱᱮ ᱵᱟᱰᱟᱭᱟ᱾ ᱤᱥᱥᱚᱨ ᱵᱟᱵᱟ ᱫᱚ ᱟᱵᱚᱣᱟᱜ ᱢᱚᱱ ᱚᱱᱛᱚᱨᱮ ᱵᱟᱰᱟᱭᱟ᱾ ᱛᱤᱦᱤᱧ ᱵᱚᱭᱦᱟ ᱢᱤᱥᱨᱟ ᱠᱚ, ᱟᱵᱚᱨᱮᱱ ᱵᱟᱵᱟᱧᱪᱚ ᱯᱨᱚᱵᱷᱩ ᱡᱤᱥᱩ ᱢᱟᱹᱥᱤ, ᱚᱠᱚᱭ ᱟᱢ ᱠᱷᱟᱹᱛᱤᱨ ᱛᱮ, ᱤᱧ ᱠᱷᱟᱹᱛᱤᱨ ᱛᱮ, ᱟᱢᱟᱜ ᱠᱟᱹᱭ ᱠᱷᱟᱹᱛᱤᱨ ᱛᱮ, ᱤᱧᱟᱹᱜ ᱠᱟᱹᱭ ᱠᱷᱟᱹᱛᱤᱨ ᱛᱮ ᱠᱨᱩᱥ ᱠᱟᱴ ᱨᱮ ᱡᱤᱣᱤ ᱟᱞᱟᱭ ᱠᱮᱫ, ᱚᱠᱚᱭᱟᱜ ᱫᱟᱞ ᱮ ᱡᱚᱢ ᱠᱮᱫ, ᱚᱠᱚᱭᱟᱜ ᱦᱟᱹᱥᱩ ᱥᱟᱦᱟᱣ ᱠᱮᱫ, ᱦᱟᱨᱠᱮᱛ ᱥᱟᱥᱮᱛ ᱮ ᱥᱟᱦᱟᱣ ᱠᱮᱫ, ᱚᱠᱚᱭᱴᱟᱜ ᱩᱱᱤ ᱥᱚᱵᱚᱜ ᱦᱚᱪᱚᱭᱮᱱ, ᱚᱠᱚᱭ ᱩᱱᱤ ᱡᱟᱹᱱᱩᱢ ᱴᱩᱯᱨᱤ ᱦᱚᱨᱚᱜ ᱠᱮᱫ, ᱟᱢ ᱟᱨ ᱤᱧᱟᱹᱜ ᱠᱟᱹᱭ ᱠᱟᱨᱚᱱ ᱛᱮ ᱩᱱᱤ ᱡᱤᱥᱩ ᱢᱟᱹᱥᱤ ᱛᱤᱦᱤᱧ ᱟᱢᱟᱜ ᱢᱚᱱ ᱚᱱᱛᱚᱨᱮ ᱵᱟᱰᱟᱭᱟ᱾ ᱛᱤᱦᱤᱧ ᱩᱱᱤ ᱥᱮᱨᱢᱟ ᱨᱟᱡᱽ ᱨᱮ ᱢᱮᱱᱟᱭᱟ᱾ ᱩᱱᱤ ᱚᱸᱰᱮ ᱟᱢ ᱟᱨ ᱤᱧ ᱞᱟᱹᱜᱤᱫ ᱥᱚᱱᱚᱛ ᱴᱷᱟᱹᱭ, ᱚᱸᱰᱮ ᱡᱟᱭᱜᱟᱭ ᱛᱮᱭᱟᱨ ᱫᱟ, ᱡᱮᱢᱚᱱ ᱟᱢ ᱟᱨ ᱤᱧ ᱚᱸᱰᱮ ᱥᱮᱴᱮᱨ ᱫᱟᱲᱮᱭᱟᱜ᱾ ᱟᱨ ᱚᱱᱟ ᱤᱭᱟᱹᱛᱮ ᱛᱤᱦᱤᱧ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟ, ᱟᱢᱟᱜ ᱢᱚᱱ ᱟᱨ ᱤᱧᱟᱹᱜ ᱢᱚᱱ ᱫᱮᱞᱟ ᱵᱚᱱ ᱵᱚᱫᱚᱞ᱾ ᱥᱚᱥᱛᱚᱨ ᱥᱮᱫ ᱛᱮ ᱢᱮᱛᱟ ᱵᱚᱱ ᱠᱟᱱᱟ ᱡᱮ ᱡᱤᱥᱩ ᱢᱟᱹᱥᱤ ᱫᱚ ᱟᱵᱚᱣᱟᱜ ᱢᱚᱱ ᱚᱱᱛᱚᱨᱮ ᱵᱟᱰᱟᱭᱟ᱾ ᱥᱚᱥᱛᱚᱨ ᱨᱮᱵᱚᱱ ᱧᱮᱞᱟ, ᱵᱷᱟᱹᱜᱤ ᱥᱚᱢᱵᱟᱫ ᱞᱩᱠ ᱮ ᱚᱞ ᱟᱠᱟᱫ ᱞᱮᱠᱟ, 19 ᱦᱟᱹᱴᱤᱧ ᱨᱮᱭᱟᱜ ᱵᱚᱱ ᱧᱮᱞ ᱞᱮᱠᱷᱟᱱ, 1 ᱠᱷᱚᱱ 10 ᱨᱮᱵᱚᱱ ᱧᱮᱞ ᱞᱮᱠᱷᱟᱱ ᱡᱮ ᱡᱤᱥᱩ ᱢᱟᱹᱥᱤ ᱫᱚ ᱱᱚᱰᱮ ᱟᱵᱚ ᱢᱮᱛᱟ ᱵᱚᱱ ᱠᱟᱱᱟ ᱡᱮ ᱩᱱᱤ ᱟᱵᱚᱣᱟᱜ ᱢᱚᱱ ᱚᱱᱛᱚᱨᱮ ᱵᱟᱰᱟᱭᱟ᱾ ᱡᱤᱥᱩ ᱢᱟᱹᱥᱤ ᱫᱚ ᱱᱚᱰᱮ ᱢᱤᱫ ᱦᱚᱲᱟᱜ ᱢᱚᱱᱮ ᱵᱟᱰᱟᱭᱟ, ᱩᱱᱤᱭᱟᱜ ᱧᱩᱛᱩᱢ ᱫᱚ ᱦᱩᱭᱱᱟ ᱡᱟᱠᱟᱭᱟᱥ᱾ ᱡᱟᱠᱟᱭᱟᱥ ᱫᱚᱵᱚᱱ ᱵᱟᱰᱟᱭ ᱜᱮᱭᱟ, ᱢᱤᱫᱴᱮᱱ ᱴᱮᱠᱥ ᱠᱟᱞᱮᱠᱴᱚᱨ᱾ ᱩᱱᱤ ᱫᱚ ᱯᱚᱭᱥᱟᱭ ᱩᱴᱷᱟᱹᱣᱮᱫ ᱠᱟᱱ ᱛᱟᱦᱮᱱᱟ᱾ ᱱᱚᱰᱮ ᱵᱚᱱ ᱧᱮᱞᱟ ᱪᱮᱫ ᱢᱮᱱᱫᱟ, ᱟᱫᱚ ᱡᱮᱨᱤᱠᱳ ᱨᱮ ᱵᱚᱞᱚ ᱠᱟᱛᱮ ᱥᱮᱱ ᱯᱟᱨᱚᱢ ᱠᱟᱱ ᱛᱟᱦᱮᱱᱟ, ᱟᱨ ᱧᱮᱞ ᱯᱮ, ᱥᱟᱠᱷᱟᱭ ᱧᱩᱛᱩᱢ ᱢᱤᱫ ᱦᱚᱲ ᱢᱩᱠᱷᱤᱭᱟᱹ ᱢᱟᱹᱥᱩᱞ ᱩᱴᱷᱟᱹᱣᱤᱡ ᱟᱨ ᱠᱟᱹᱥᱤᱭᱟᱹᱨ ᱦᱚᱲᱮ ᱛᱟᱦᱮᱸ ᱠᱟᱱᱟ᱾ ᱥᱟᱠᱷᱟᱭ ᱱᱩᱭ ᱫᱚ ᱢᱤᱫᱴᱮᱱ ᱠᱟᱹᱥᱤᱭᱟᱹᱨ ᱦᱚᱲᱮ ᱛᱟᱦᱮᱸ ᱞᱮᱱᱟ᱾ ᱩᱱᱤ ᱫᱚ ᱴᱮᱠᱥ ᱮ ᱠᱟᱞᱮᱠᱴ ᱮᱫ ᱛᱟᱦᱮᱱᱟ, ᱯᱚᱭᱥᱟ ᱠᱚᱭ ᱠᱟᱞᱮᱠᱴ ᱮᱫ ᱛᱟᱦᱮᱱᱟ ᱩᱱᱤ ᱜᱚᱵᱷᱚᱨᱱᱚᱨ ᱞᱟᱹᱜᱤᱫ᱾ ᱪᱤᱞᱤ ᱞᱟᱹᱜᱤᱫ? ᱜᱚᱵᱷᱚᱨᱱᱚᱨ ᱞᱟᱹᱜᱤᱫ᱾ ᱥᱚᱨᱠᱟᱨ ᱞᱟᱹᱜᱤᱫ ᱩᱱᱤ ᱫᱚ ᱯᱟᱭᱥᱟ ᱠᱚᱭ ᱠᱟᱞᱮᱠᱴ ᱮᱫ ᱛᱟᱦᱮᱸᱫ᱾ ᱢᱮᱱᱠᱷᱟᱱ ᱱᱩᱭ ᱡᱟᱠᱟᱭᱟᱥ ᱫᱚ, ᱥᱟᱠᱟᱭᱟ ᱫᱚ ᱟᱹᱰᱤ ᱛᱮ ᱟᱹᱰᱤ ᱮᱲᱮ ᱦᱚᱲᱮ ᱛᱟᱦᱮᱸ ᱞᱮᱱᱟ᱾ ᱦᱚᱲ ᱠᱚ ᱱᱩᱭ ᱫᱚ ᱞᱩᱴ ᱞᱟᱴᱮᱫ ᱠᱚ ᱛᱟᱦᱮᱱᱟ, ᱦᱚᱲ ᱠᱚ ᱮᱲᱮᱭᱮᱫ ᱠᱚ ᱛᱟᱦᱮᱱᱟ᱾ ᱩᱱᱤ ᱫᱚ ᱰᱟᱵᱚᱞ ᱯᱟᱭᱥᱟ ᱩᱱᱤ ᱫᱚᱭ, ᱥᱮ ᱰᱟᱵᱚᱞ ᱴᱮᱠᱥ, ᱥᱮ ᱰᱟᱵᱚᱞ ᱴᱟᱠᱟ ᱩᱱᱤ ᱫᱚᱭ ᱠᱚᱭᱮᱫ ᱠᱚ ᱛᱟᱦᱮᱱᱟ᱾ ᱟᱨ ᱟᱭᱟᱜ ᱞᱟᱵᱷ ᱞᱟᱹᱜᱤᱫ ᱮᱠᱮᱱᱮ ᱠᱚᱭᱮᱫ ᱠᱚ ᱛᱟᱦᱮᱱᱟ᱾ ᱟᱨ ᱚᱱᱟᱛᱮ ᱦᱚᱲ ᱵᱟᱠᱚ ᱠᱩᱥᱤᱣᱟᱭ ᱠᱟᱱᱟ, ᱦᱚᱲ ᱠᱚ ᱟᱹᱲᱤᱥᱟᱭ ᱠᱟᱱᱟ, ᱦᱚᱲ ᱩᱱᱤ ᱚᱲᱟᱜ ᱵᱟᱠᱚ ᱦᱤᱡᱩᱜ ᱠᱟᱱᱟ, ᱦᱚᱲ ᱩᱱᱤ ᱥᱚᱸᱜᱮ ᱵᱟᱠᱚ ᱨᱚᱲ ᱮᱫᱟ᱾ ᱡᱟᱦᱟᱸ ᱥᱮᱫ ᱜᱮ ᱩᱱᱤ ᱥᱟᱠᱟᱭ ᱪᱟᱞᱟᱜ ᱟᱨ ᱦᱚᱲ ᱠᱚ ᱧᱮᱞ ᱠᱷᱟᱱ ᱩᱱᱤ ᱥᱮᱫ ᱠᱚ ᱥᱟᱭᱤᱰᱚᱜᱼᱟ, ᱩᱱᱤ ᱥᱚᱸᱜᱮ ᱵᱟᱠᱚ ᱜᱟᱯᱟᱞ ᱢᱟᱨᱟᱜᱼᱟ᱾ ᱢᱮᱱᱠᱷᱟᱱ ᱱᱩᱭ ᱥᱟᱠᱟᱭ, ᱱᱩᱭ ᱦᱚᱲ ᱫᱚ, ᱩᱱᱤ ᱫᱚ ᱵᱟᱰᱟᱭ ᱜᱮᱭᱟ ᱞᱟᱦᱟ ᱠᱷᱚᱡ, ᱩᱱᱤ ᱟᱸᱡᱚᱢ ᱵᱟᱲᱟ ᱠᱟᱜᱼᱟ ᱡᱮ ᱢᱤᱫ ᱦᱚᱲ ᱡᱤᱥᱩ ᱢᱟᱹᱥᱤ ᱧᱩᱛᱩᱢ, ᱩᱱᱤ ᱫᱷᱟᱹᱨᱛᱤ ᱨᱮ ᱦᱮᱡ ᱠᱟᱛᱮ ᱟᱹᱰᱤ ᱦᱟᱦᱟᱲᱟᱭ ᱠᱟᱹᱢᱤ ᱠᱟᱜᱼᱟ᱾ ᱜᱚᱡ ᱠᱚ ᱡᱤᱣᱮᱫ ᱵᱮᱨᱮᱫ ᱠᱚᱣᱟ, ᱨᱩᱣᱟᱹ ᱠᱚ ᱦᱟᱹᱥᱩ ᱠᱚ ᱚᱱᱟ ᱠᱚ ᱡᱩᱛ ᱠᱟᱜ, ᱩᱱᱠᱩᱭ ᱵᱮᱥ ᱠᱟᱜ ᱠᱚᱣᱟ᱾ ᱨᱮᱸᱜᱮᱡ ᱱᱟᱫᱟ ᱴᱩᱣᱟᱹᱨ ᱟᱭᱢᱟ ᱨᱚᱠᱚᱢ ᱡᱚᱢ ᱧᱩ ᱠᱤᱪᱨᱤᱡ ᱠᱷᱟᱹᱰᱩᱣᱟᱹ ᱠᱚᱭ ᱮᱢ ᱠᱟᱜ ᱠᱚᱣᱟ᱾ ᱟᱨ ᱪᱮᱫ ᱟᱭᱢᱟ ᱢᱚᱡᱽ ᱪᱟᱜ ᱮ ᱠᱟᱹᱢᱤ ᱠᱟᱜᱼᱟ, ᱦᱟᱦᱟᱲᱟ ᱠᱚᱭ ᱠᱟᱹᱢᱤ ᱠᱟᱜᱼᱟ, ᱫᱟᱲᱮ ᱨᱮᱱᱟᱜ ᱡᱤᱱᱤᱥ ᱠᱚᱭ ᱠᱟᱹᱢᱤ ᱠᱟᱜᱼᱟ, ᱚᱱᱟ ᱠᱚᱭ ᱟᱸᱡᱚᱢ ᱠᱟᱜᱼᱟ᱾ ᱟᱨ ᱚᱱᱟ ᱤᱭᱟᱹᱛᱮ ᱥᱟᱠᱟᱭ ᱫᱚ ᱱᱩᱭᱟᱜ ᱢᱚᱱ ᱨᱮᱫᱚ ᱱᱤᱝᱠᱟ ᱦᱩᱫᱤᱥ ᱮᱫ ᱫᱮᱭᱟ ᱡᱮ ᱩᱱᱤ ᱡᱤᱥᱩ ᱢᱟᱹᱥᱤ ᱥᱚᱸᱜᱮ ᱧᱟᱯᱟᱢ ᱥᱟᱱᱟᱭᱮᱫᱮᱭᱟ᱾ ᱟᱨ ᱚᱱᱟ ᱤᱭᱟᱹᱛᱮ ᱩᱱᱤ ᱢᱚᱱ ᱫᱚ ᱵᱚᱫᱚᱞ ᱥᱟᱱᱟᱭᱮᱫᱮ ᱛᱟᱦᱮᱸᱫ᱾ ᱟᱡ ᱦᱚᱸᱭ ᱵᱟᱰᱟᱭ ᱜᱮᱭᱟ ᱡᱮ ᱚᱠᱟᱴᱟᱜ ᱪᱤᱠᱟᱹᱭ ᱚᱱᱟ ᱫᱚ ᱵᱟᱹᱲᱤᱡᱟᱜ ᱠᱟᱹᱢᱤ ᱠᱟᱱᱟ᱾ ᱢᱮᱱᱠᱷᱟᱱ ᱥᱟᱭᱛᱟᱱ ᱫᱚ ᱟᱹᱰᱤ ᱫᱟᱲᱮᱭᱟᱱᱤᱡ ᱠᱟᱱᱟᱭ᱾ ᱥᱟᱭᱛᱟᱱ ᱫᱚ ᱡᱟᱦᱟᱸ ᱞᱮᱠᱟᱱ ᱦᱚᱲ ᱠᱚ ᱩᱱᱤ ᱫᱚᱭ ᱥᱟᱱᱟᱢᱮ ᱵᱷᱟᱜᱟᱣ ᱫᱟᱲᱮᱭᱟᱠᱚᱣᱟ, ᱢᱮᱱᱠᱷᱟᱱ ᱤᱥᱥᱚᱨ ᱥᱮᱫ ᱛᱮ ᱥᱟᱭᱛᱟᱱ ᱫᱚᱭ ᱵᱷᱟᱜᱟᱣ ᱦᱚᱪᱚᱜᱼᱟ᱾ ᱟᱨ ᱥᱟᱠᱟᱭ ᱫᱚ ᱩᱱ ᱠᱷᱚᱡ ᱩᱱᱤ ᱫᱚ ᱢᱚᱱ ᱨᱮ ᱦᱮᱡ ᱫᱮᱭᱟ, ᱩᱱᱤ ᱫᱚ ᱢᱚᱱ ᱨᱮ ᱦᱮᱡ ᱫᱮᱭᱟ ᱡᱮ ᱟᱭᱟᱜ ᱢᱚᱱ ᱡᱮᱢᱚᱱ ᱵᱚᱫᱚᱞ, ᱟᱭᱟᱜ ᱢᱚᱱ ᱡᱮᱢᱚᱱ ᱤᱥᱥᱚᱨᱮ ᱮᱢᱟᱭ, ᱚᱱᱟ ᱚᱱᱠᱟᱱ ᱢᱚᱱ ᱦᱮᱡ ᱫᱮᱭᱟ᱾ ᱢᱮᱱᱠᱷᱟᱱ ᱚᱠᱚᱭ ᱵᱟᱠᱚ ᱟᱸᱡᱚᱢ ᱫᱟ ᱩᱱᱤᱭᱟᱜ ᱠᱟᱛᱷᱟ᱾ ᱮᱱᱛᱮ ᱟᱭᱟᱜ ᱵᱟᱹᱲᱤᱡ ᱠᱟᱹᱢᱤ ᱠᱟᱨᱚᱱ ᱛᱮ, ᱟᱭᱟᱜ ᱞᱩᱴ ᱞᱟᱴ ᱠᱟᱹᱢᱤ ᱠᱟᱨᱚᱱ ᱛᱮ ᱦᱚᱲ ᱵᱟᱠᱚ ᱠᱩᱥᱤᱣᱟᱭ ᱠᱟᱱ ᱛᱟᱦᱮᱱᱟ᱾ ᱢᱮᱱᱠᱷᱟᱱ ᱛᱤᱨᱮ ᱢᱤᱫ ᱥᱟᱠᱟᱭ ᱫᱚᱭ ᱟᱸᱡᱚᱢ ᱠᱮᱫᱟ ᱡᱮ ᱡᱤᱥᱩ ᱢᱟᱹᱥᱤ ᱚᱱᱟ ᱡᱮᱨᱤᱠᱳ ᱫᱤᱥᱚᱢ ᱥᱮ ᱡᱮᱨᱤᱠᱳ ᱰᱷᱟᱹᱭ ᱥᱮᱫ ᱦᱤᱡᱩᱜ ᱠᱟᱱ ᱛᱟᱦᱮᱱᱟ, ᱥᱟᱠᱟᱭ ᱟᱸᱡᱚᱢ ᱠᱟᱜ ᱞᱟᱦᱟ ᱠᱷᱚᱡ ᱩᱱᱤᱭᱟᱜ ᱠᱟᱹᱦᱱᱤ ᱥᱮ ᱩᱱᱤ ᱵᱤᱥᱚᱭ ᱛᱮ, ᱟᱨ ᱚᱱᱟᱛᱮ ᱛᱤᱨᱮ ᱟᱸᱡᱚᱢ ᱠᱮᱫ, ᱟᱨ ᱛᱤᱨᱮ ᱥᱟᱠᱟᱭ ᱟᱸᱡᱚᱢ ᱠᱮᱫ, ᱩᱱᱤ ᱫᱚ ᱪᱟᱞᱟᱣ ᱮᱱᱟ ᱚᱸᱰᱮ ᱡᱤᱥᱩ ᱢᱟᱹᱥᱤ ᱵᱚᱞᱮ ᱧᱮᱞᱮᱭᱟ ᱢᱮᱱᱛᱮ᱾ ᱥᱟᱠᱟᱭ ᱫᱚ ᱟᱹᱰᱤ ᱠᱷᱟᱴᱚ ᱦᱚᱲᱮ ᱛᱟᱦᱮᱸ ᱞᱮᱱᱟ, ᱟᱨ ᱚᱱᱟ ᱤᱭᱟᱹᱛᱮ ᱥᱟᱠᱟᱭ ᱛᱮᱫᱚ ᱡᱤᱥᱩ ᱢᱟᱹᱥᱤ ᱵᱟᱭ ᱧᱮᱞ ᱫᱟᱲᱮᱣᱟᱭ ᱠᱟᱱ ᱛᱟᱦᱮᱱᱟ᱾ ᱪᱮᱫᱟᱜ ᱡᱮ ᱡᱤᱥᱩ ᱢᱟᱹᱥᱤ ᱫᱚ ᱟᱭᱢᱟ ᱦᱚᱲ, ᱞᱟᱹᱴᱩ ᱞᱟᱹᱴᱩ ᱦᱚᱲ ᱥᱮᱫ ᱛᱮ, ᱦᱟᱡᱟᱨ ᱦᱟᱡᱟᱨ ᱦᱚᱲ ᱥᱮᱫ ᱛᱮ ᱩᱱᱤ ᱫᱚᱭ ᱜᱷᱮᱨᱟᱣ ᱮᱥᱮᱫ ᱠᱟᱱᱟ, ᱟᱨ ᱥᱟᱠᱟᱭ ᱛᱮᱫᱚ ᱵᱟᱭ ᱧᱮᱞ ᱫᱟᱲᱮᱣᱟᱭ ᱠᱟᱱᱟ᱾ ᱟᱨ ᱚᱱᱟ ᱤᱭᱟᱹ ᱛᱮᱜᱮ ᱥᱟᱠᱟᱭ ᱫᱚ ᱵᱟᱭ ᱧᱮᱞ ᱫᱟᱲᱮᱭᱟᱜᱼᱟ, ᱟᱹᱰᱤ ᱫᱩᱠ ᱮ ᱟᱹᱭᱠᱟᱹᱣ ᱠᱮᱫᱟ᱾ ᱥᱟᱠᱟᱭ ᱫᱚ ᱮᱱᱛᱮ ᱢᱚᱱ ᱨᱮ ᱮᱠᱫᱚᱢ ᱧᱮᱞ ᱥᱟᱱᱟᱭᱮᱫᱮ ᱠᱟᱱᱟ ᱡᱤᱥᱩ ᱢᱟᱹᱥᱤ, ᱡᱤᱥᱩ ᱢᱟᱹᱥᱤ ᱜᱟᱞᱢᱟᱨᱟᱣ ᱥᱟᱱᱟᱭᱮᱫᱮ ᱠᱟᱱᱟ, ᱡᱤᱥᱩ ᱢᱟᱹᱥᱤ ᱴᱷᱮᱱ ᱟᱭᱟᱜ ᱠᱟᱹᱭ ᱠᱚ ᱟᱸᱜᱚᱪ ᱥᱟᱱᱟᱭᱮᱫᱮ ᱠᱟᱱ ᱛᱟᱦᱮᱱᱟ᱾ ᱢᱮᱱᱠᱷᱟᱱ ᱪᱮᱫ ᱪᱤᱠᱟᱹ ᱥᱟᱠᱟᱭ ᱵᱟᱰᱟᱭᱟ ᱡᱮ ᱡᱤᱥᱩ ᱢᱟᱹᱥᱤ ᱚᱱᱟ ᱦᱚᱨ ᱛᱮ ᱪᱟᱞᱟᱜᱼᱟ᱾ ᱥᱟᱠᱟᱭ ᱞᱟᱦᱟᱨᱮ ᱪᱟᱞᱟᱣ ᱮᱱᱟ ᱟᱨ ᱚᱱᱟ ᱦᱚᱨ ᱴᱷᱮᱱ ᱚᱱᱟ ᱢᱤᱫ ᱫᱟᱨᱮ ᱛᱟᱦᱮᱸ ᱞᱮᱱᱟ, ᱚᱱᱟ ᱚᱠᱟᱴᱟᱜ ᱚᱱᱟ ᱥᱤᱠᱟᱢᱳᱨ ᱫᱟᱨᱮ ᱠᱚ ᱢᱮᱛᱟᱜᱼᱟ, ᱚᱱᱟ ᱫᱟᱨᱮ ᱪᱮᱛᱟᱱ ᱨᱮ ᱫᱮᱡ ᱮᱱᱟ ᱟᱨ ᱛᱟᱺᱜᱤ ᱠᱮᱫᱮ ᱛᱟᱦᱮᱸᱫ ᱡᱤᱥᱩ ᱢᱟᱹᱥᱤ ᱛᱤᱨᱮ ᱦᱤᱡᱩᱜ ᱢᱮᱱᱛᱮ᱾ ᱡᱤᱥᱩ ᱢᱟᱹᱥᱤ ᱦᱮᱡ ᱥᱟᱶᱛᱮ ᱩᱱᱤ ᱡᱮᱢᱚᱱᱮ ᱧᱮᱞᱮ, ᱠᱷᱟᱹᱡᱩᱜ ᱡᱤᱥᱩ ᱢᱟᱹᱥᱤ ᱢᱮᱫ ᱮ ᱧᱮᱞ ᱧᱟᱢ ᱫᱟᱲᱮ, ᱮᱠᱮᱱ ᱤᱱᱟᱹ ᱛᱟᱦᱮᱸ ᱞᱮᱱ ᱛᱟᱭᱟ ᱥᱟᱠᱟᱭᱟᱜ ᱫᱚ᱾ ᱟᱨ ᱢᱚᱱ ᱨᱮᱫᱚ ᱟᱹᱰᱤ ᱨᱟᱜ ᱮᱫ ᱠᱟᱱ ᱛᱟᱦᱮᱱᱟ ᱡᱮ ᱟᱭᱟᱜ ᱢᱚᱱᱮ ᱵᱚᱫᱚᱞᱟ ᱢᱮᱱᱛᱮ᱾ ᱚᱠᱚᱭᱮ ᱞᱟᱹᱭᱟ? ᱦᱚᱲ ᱫᱚ ᱵᱟᱠᱚ ᱠᱩᱥᱤᱣᱟᱭ ᱠᱟᱱᱟ ᱟᱭᱟᱜ ᱯᱟᱨᱚᱢ ᱪᱟᱞᱟᱜ ᱵᱟᱹᱲᱤᱡ ᱠᱟᱹᱢᱤ ᱠᱚ ᱠᱟᱨᱚᱱ ᱛᱮ᱾ ᱢᱮᱱᱠᱷᱟᱱ ᱵᱚᱭᱦᱟ, ᱟᱸᱡᱚᱢ ᱛᱟᱵᱚᱱ ᱯᱮ, ᱛᱤᱨᱮ ᱡᱤᱥᱩ ᱢᱟᱹᱥᱤ ᱦᱚᱲ ᱠᱚ ᱥᱟᱶ ᱜᱟᱯᱟᱞ ᱢᱟᱨᱟᱣ ᱟᱨ ᱛᱤᱨᱮ ᱚᱱᱟ ᱦᱚᱨ ᱛᱮ ᱪᱟᱞᱟᱜ ᱠᱟᱱ ᱛᱟᱦᱮᱸᱫ, ᱛᱤᱨᱮ ᱚᱱᱟ ᱥᱤᱠᱟᱢᱳᱨ ᱚᱱᱟ ᱫᱟᱨᱮ ᱯᱷᱮᱰ ᱨᱮ ᱛᱤᱨᱮ ᱥᱮᱴᱮᱨ ᱮᱱᱟ, ᱚᱸᱰᱮ ᱡᱤᱥᱩ ᱢᱟᱹᱥᱤ ᱛᱤᱸᱜᱩᱭᱮᱱᱟ ᱟᱨ ᱪᱚᱴ ᱮ ᱠᱚᱭᱚᱜ ᱠᱮᱫᱟ ᱟᱨ ᱮ ᱢᱮᱛᱟᱜ ᱫᱮᱭᱟ, "ᱥᱟᱠᱟᱭ, ᱯᱷᱮᱰᱚᱜ ᱢᱮ, ᱮᱱᱛᱮ ᱛᱮᱦᱮᱧ ᱤᱧ ᱟᱢᱟᱜ ᱜᱷᱟᱨᱚᱸᱡᱽ ᱨᱮᱧ ᱪᱟᱞᱟᱜᱼᱟ, ᱟᱢ ᱥᱚᱸᱜᱮᱧ ᱡᱚᱢ ᱧᱩᱭᱟ, ᱟᱢ ᱥᱚᱸᱜᱮ ᱥᱚᱢᱚᱭᱤᱧ ᱵᱤᱛᱟᱹᱣᱟ᱾" ᱱᱚᱰᱮ ᱢᱮᱱᱫᱟ, ᱟᱫᱚ ᱡᱤᱥᱩ ᱚᱱᱟ ᱴᱷᱟᱹᱭ ᱨᱮᱭ ᱥᱮᱴᱮᱨᱮᱱᱟ ᱠᱷᱟᱱ ᱵᱮᱸᱜᱮᱫ ᱨᱟᱠᱟᱵ ᱠᱮᱫ ᱛᱮᱭ ᱢᱮᱛᱟᱜ ᱫᱮᱭᱟ, "ᱮ ᱥᱟᱠᱟᱭ, ᱢᱟ ᱦᱟᱨᱮ ᱯᱷᱟᱨᱮ ᱟᱬᱜᱚ ᱩᱰᱩᱠᱚᱜ ᱢᱮ, ᱮᱱᱛᱮ ᱛᱮᱦᱮᱧ ᱫᱚ ᱟᱢᱟᱜ ᱚᱲᱟᱜ ᱨᱮ ᱛᱟᱦᱮᱱ ᱦᱩᱭᱩᱜ ᱛᱤᱧᱟᱹ᱾" ᱟᱨ ᱥᱟᱠᱟᱭ ᱫᱚ ᱟᱹᱰᱤ ᱦᱟᱦᱟᱲᱟᱭᱮᱱᱟ᱾ ᱟᱭᱟᱜ ᱢᱚᱱ ᱨᱮᱫᱚ ᱟᱹᱰᱤ ᱦᱟᱦᱟᱲᱟᱭ ᱟᱹᱭᱠᱟᱹᱣ ᱠᱮᱫᱟ, ᱪᱤᱠᱟᱹᱛᱮ ᱡᱤᱥᱩ ᱢᱟᱹᱥᱤ ᱟᱭᱟᱜ ᱧᱩᱛᱩᱢᱮ ᱵᱟᱰᱟᱭᱟ? ᱪᱤᱠᱟᱹᱛᱮ ᱱᱩᱭ ᱦᱚᱲ ᱡᱤᱥᱩ ᱢᱟᱹᱥᱤ ᱟᱭᱟᱜ ᱧᱩᱛᱩᱢᱮ ᱵᱟᱰᱟᱭᱟ? ᱥᱟᱠᱟᱭ ᱫᱚ ᱟᱹᱰᱤ ᱦᱟᱦᱟᱲᱟᱭᱮᱱᱟ᱾ ᱮᱱᱛᱮ ᱚᱠᱚᱭᱴᱟᱜ ᱦᱚᱲ ᱦᱚᱸ ᱡᱤᱥᱩ ᱢᱟᱹᱥᱤ ᱵᱟᱠᱚ ᱞᱟᱹᱭ ᱠᱟᱣᱫᱮᱭᱟ ᱥᱟᱠᱟᱭ ᱵᱤᱥᱚᱭ ᱛᱮ᱾ ᱥᱟᱠᱟᱭ ᱧᱩᱛᱩᱢᱟᱱ ᱦᱚᱲ ᱩᱱᱤᱭᱟᱜ ᱠᱟᱹᱢᱤ ᱠᱚ ᱵᱟᱠᱚ ᱞᱟᱹᱭ ᱠᱟᱣᱫᱮᱭᱟ, ᱮᱱᱛᱮ ᱵᱟᱠᱚ ᱠᱩᱥᱤᱣᱟᱭᱟ ᱢᱮᱱᱛᱮ᱾ ᱡᱤᱥᱩ ᱢᱟᱹᱥᱤ ᱫᱚ ᱥᱟᱠᱟᱭ ᱢᱚᱱ ᱩᱛᱟᱹᱨᱮ ᱵᱟᱰᱟᱭᱟ᱾ ᱛᱮᱦᱮᱧ ᱩᱱᱤ ᱡᱤᱥᱩ ᱢᱟᱹᱥᱤ ᱚᱠᱚᱭᱴᱟᱜ ᱥᱟᱠᱟᱭ ᱥᱚᱸᱜᱮ ᱧᱟᱯᱟᱢ ᱮᱱᱟ, ᱩᱱᱤ ᱡᱤᱥᱩ ᱢᱟᱹᱥᱤ ᱜᱮ ᱛᱮᱦᱮᱧ ᱟᱢ ᱟᱨ ᱤᱧᱟᱹᱜ ᱢᱚᱱ ᱚᱱᱛᱚᱨᱮ ᱵᱟᱰᱟᱭᱟ᱾ ᱛᱮᱦᱮᱧ ᱟᱢ ᱟᱨ ᱤᱧᱟᱹᱜ ᱢᱚᱱ ᱚᱱᱛᱚᱨᱮ ᱵᱟᱰᱟᱭᱟ᱾ ᱪᱮ ᱟᱢ ᱟᱨ ᱤᱧ ᱩᱱᱤ ᱡᱤᱥᱩ ᱢᱟᱹᱥᱤ ᱴᱷᱮᱱ ᱦᱤᱡᱩᱜ ᱥᱟᱱᱟ ᱢᱮᱭᱟ? ᱪᱮ ᱟᱢ ᱟᱨ ᱛᱮᱦᱮᱧ ᱩᱱᱤ ᱡᱤᱥᱩ ᱢᱟᱹᱥᱤ ᱟᱢᱟᱜ ᱢᱚᱱ, ᱟᱢᱟᱜ ᱚᱱᱛᱚᱨ ᱩᱱᱤ ᱮᱢ ᱥᱟᱱᱟᱭᱮᱫ ᱢᱮᱭᱟ? ᱩᱱᱤ ᱟᱢᱟᱜ ᱢᱚᱱ ᱚᱱᱛᱚᱨᱮ ᱵᱟᱰᱟᱭᱟ᱾ ᱯᱟᱥᱮ ᱟᱢᱟᱜ ᱯᱟᱨᱚᱢ ᱪᱟᱞᱟᱣ ᱫᱤᱱ ᱨᱮ ᱜᱤᱫᱽᱨᱟᱹ ᱠᱚ ᱯᱟᱥᱮ, ᱡᱩᱣᱟᱹᱱ ᱠᱚᱲᱟ ᱠᱩᱲᱤ ᱠᱚ ᱯᱟᱥᱮ ᱜᱚᱜᱚ ᱵᱟᱵᱟ ᱦᱩᱠᱩᱢ ᱯᱟᱥᱮ ᱵᱟᱵᱚᱱ ᱟᱸᱡᱚᱢᱟ, ᱜᱚᱜᱚ ᱵᱟᱵᱟ ᱠᱚ ᱥᱟᱺᱜᱤᱧ ᱯᱟᱥᱮ ᱵᱚᱱ ᱪᱟᱞᱟᱣ ᱠᱟᱱᱟ, ᱴᱟᱠᱟ ᱯᱚᱭᱥᱟ ᱠᱚ ᱯᱟᱥᱮ ᱵᱚᱱ ᱞᱩᱴ ᱞᱟᱴ ᱠᱟᱜ ᱛᱟᱠᱚ, ᱯᱟᱥᱮ ᱵᱚᱱ ᱠᱩᱢᱵᱽᱲᱩ ᱟᱠᱟᱫ ᱛᱟᱠᱚ, ᱥᱮ ᱵᱟᱹᱲᱤᱡᱟᱜ ᱵᱚᱱ ᱠᱟᱹᱢᱤ ᱟᱠᱟᱫ, ᱯᱟᱥᱮ ᱡᱩᱣᱟᱹᱱ ᱠᱚᱲᱟ ᱠᱚ ᱯᱟᱥᱮ ᱯᱟᱨᱚᱢ ᱪᱟᱞᱟᱣ ᱫᱤᱱ ᱚᱠᱛᱮ ᱦᱟᱺᱰᱤ, ᱯᱟᱹᱣᱨᱟᱹ, ᱛᱷᱟᱢᱟᱠᱩᱨ, ᱵᱤᱲᱤ, ᱥᱤᱜᱨᱮᱴ, ᱰᱨᱟᱜᱽᱥ ᱠᱚ ᱯᱟᱥᱮ ᱵᱚᱱ ᱵᱮᱣᱦᱟᱨᱮᱫ ᱠᱟᱱ ᱛᱟᱦᱮᱸᱱ᱾ ᱟᱨ ᱚᱱᱟᱛᱮ ᱦᱚᱲ ᱠᱚ ᱯᱟᱥᱮ ᱵᱟᱠᱚ ᱠᱩᱥᱤᱭᱟᱵᱚᱱ ᱠᱟᱱᱟ᱾ ᱚᱱᱟᱛᱮ ᱟᱵᱚᱨᱮᱱ ᱜᱟᱛᱮ ᱯᱮᱲᱟ ᱵᱚᱭᱦᱟ ᱠᱚ ᱵᱟᱠᱚ ᱠᱩᱥᱤᱭᱟᱵᱚᱱ ᱠᱟᱱᱟ᱾ ᱟᱵᱚᱨᱮᱱ ᱜᱚ ᱵᱟᱵᱟ ᱠᱚ ᱵᱟᱠᱚ ᱠᱩᱥᱤᱭᱟᱵᱚᱱ ᱠᱟᱱᱟ᱾ ᱥᱮ ᱜᱤᱫᱽᱨᱟᱹ ᱠᱚ, ᱯᱟᱲᱦᱟᱜ ᱜᱤᱫᱽᱨᱟᱹ ᱠᱚ, ᱥᱴᱩᱰᱮᱱᱴ ᱠᱚ, ᱯᱟᱥᱮ ᱥᱠᱩᱞ ᱚᱠᱛᱮ ᱯᱟᱥᱮ ᱵᱟᱹᱲᱤᱡ ᱟᱜ ᱵᱚᱱ ᱪᱤᱠᱟᱹᱣ ᱠᱟᱜ, ᱵᱟᱹᱲᱤᱡ ᱟᱜ ᱵᱚᱱ ᱡᱚᱢ ᱧᱩᱭᱮᱫ ᱠᱟᱱ ᱛᱟᱦᱮᱱ, ᱯᱟᱥᱮ ᱥᱠᱩᱞ ᱨᱮ ᱨᱩᱞ ᱨᱮᱜᱩᱞᱮᱥᱚᱱ ᱵᱚᱱ ᱨᱟᱹᱯᱩᱫ ᱮᱫ ᱠᱟᱱ ᱛᱟᱦᱮᱱ, ᱪᱤᱴᱤᱝ ᱮᱫ ᱛᱟᱦᱮᱱ ᱯᱟᱥᱮ ᱮᱠᱡᱟᱢ ᱠᱚᱨᱮ, ᱥᱮ ᱵᱟᱦᱨᱮ ᱠᱚ ᱵᱚᱱ ᱫᱟᱹᱲᱮᱫ ᱠᱟᱱ ᱛᱟᱦᱮᱱ, ᱥᱮ ᱵᱟᱹᱲᱤᱡ ᱟᱜ ᱵᱚᱱ ᱪᱤᱠᱟᱹᱭᱮᱫ ᱠᱟᱱ ᱛᱟᱦᱮᱱ, ᱟᱨ ᱚᱱᱟᱛᱮ ᱟᱵᱚᱨᱮᱱ ᱢᱟᱥ ᱠᱚ ᱯᱟᱥᱮ ᱵᱟᱠᱚ ᱠᱩᱥᱤᱭᱟᱵᱚᱱ ᱠᱟᱱ, ᱥᱮ ᱪᱤᱪᱤᱫ ᱫᱟᱹᱭ ᱠᱚ, ᱥᱮ ᱥᱠᱩᱞ ᱨᱮᱱ ᱢᱟᱹᱞᱤᱠ ᱢᱟᱛᱷᱟᱞᱤᱠ ᱠᱚ ᱯᱟᱥᱮ ᱵᱟᱠᱚ ᱠᱩᱥᱤᱭᱟᱵᱚᱱ ᱠᱟᱱ᱾ ᱟᱨ ᱛᱮᱦᱮᱧ ᱩᱱᱤ ᱡᱤᱥᱩ ᱢᱟᱥᱤ ᱟᱲᱟᱝ ᱯᱟᱥᱮ ᱵᱚᱱ ᱟᱸᱡᱚᱢ ᱠᱟᱜ, ᱩᱱᱤ ᱡᱤᱥᱩ ᱢᱟᱥᱤ ᱫᱟᱭᱟ ᱫᱩᱞᱟᱹᱲ ᱯᱟᱥᱮ ᱵᱚᱱ ᱟᱸᱡᱚᱢ ᱠᱟᱜ, ᱥᱮ ᱩᱱᱤ ᱡᱤᱥᱩ ᱢᱟᱥᱤ ᱦᱟᱦᱟᱲᱟ ᱠᱟᱹᱢᱤ, ᱩᱱᱤ ᱡᱤᱥᱩ ᱢᱟᱥᱤ ᱫᱟᱲᱮᱭᱟᱱ ᱠᱟᱹᱢᱤ ᱯᱟᱥᱮ ᱵᱚᱱ ᱟᱸᱡᱚᱢ ᱠᱟᱜ, ᱛᱮᱦᱮᱧ ᱟᱢᱟᱜ ᱢᱚᱱ ᱯᱟᱥᱮ ᱵᱚᱫᱚᱞ ᱥᱟᱱᱟᱭᱮᱫ ᱢᱮᱭᱟ᱾ ᱟᱨ ᱚᱠᱚᱭᱮᱢ ᱞᱟᱹᱭᱟ ᱦᱩᱫᱤᱥᱚᱜ ᱠᱟᱱᱟ, ᱚᱠᱚᱭ ᱤᱧᱟᱹᱜ ᱢᱚᱱᱤᱧ ᱞᱟᱹᱭᱟ ᱡᱮ ᱩᱱᱤ ᱤᱧᱟᱹᱜ ᱢᱚᱱ ᱚᱱᱛᱚᱨ ᱨᱮ ᱵᱩᱡᱷᱟᱹᱣ, ᱡᱮ ᱩᱱᱤᱧ ᱞᱟᱹᱭ ᱫᱟᱲᱮᱭᱟᱜᱼᱟ ᱡᱮ ᱤᱧ ᱵᱚᱫᱚᱞ ᱥᱟᱱᱟᱧᱟ, ᱩᱱᱤᱧ ᱞᱟᱹᱭ ᱫᱟᱲᱮᱭᱟᱜᱼᱟ ᱡᱮ ᱤᱧ ᱡᱤᱥᱩ ᱢᱟᱹᱥᱤ ᱴᱷᱮᱱ ᱦᱤᱡᱩᱜ, ᱩᱱᱤᱧ ᱞᱟᱹᱭ ᱫᱟᱲᱮᱭᱟᱜᱼᱟ ᱡᱮ ᱤᱧ ᱡᱤᱥᱩ ᱢᱟᱹᱥᱤ ᱨᱮ ᱦᱟᱨᱟᱜ ᱥᱟᱱᱟᱧ ᱛᱤᱧᱟᱹ ᱱᱤᱛᱚᱜ ᱠᱷᱚᱡ᱾ ᱥᱮ ᱦᱚᱲ ᱵᱟᱹᱱᱩᱜ ᱠᱚᱣᱟ, ᱩᱱᱠᱩ ᱯᱟᱥᱮ ᱠᱚ ᱟᱹᱲᱤᱥᱮᱫ ᱢᱮᱭᱟ, ᱩᱱᱠᱩ ᱯᱟᱥᱮ ᱠᱚ ᱱᱮᱜᱽᱞᱮᱠᱴ ᱮᱫ ᱢᱮᱭᱟ, ᱩᱱᱠᱩ ᱯᱟᱥᱮ ᱟᱢ ᱥᱚᱸᱜᱮ ᱵᱟᱠᱚ ᱜᱟᱯᱟᱞ ᱢᱟᱨᱟᱜ ᱠᱟᱱᱟ᱾ ᱵᱚᱭᱦᱟ ᱛᱮᱦᱮᱧ, ᱢᱤᱥᱨᱟ ᱛᱮᱦᱮᱧ, ᱩᱱᱤ ᱡᱤᱥᱩ ᱢᱟᱹᱥᱤ ᱨᱮ ᱦᱤᱡᱩᱜ ᱢᱮ, ᱠᱚᱭ ᱡᱚᱝ ᱢᱮ, ᱥᱚᱢᱚᱭ ᱵᱤᱛᱟᱹᱣ ᱢᱮ ᱡᱤᱥᱩ ᱢᱟᱹᱥᱤ ᱨᱮ ᱯᱩᱨᱟᱹ ᱢᱚᱱ ᱛᱮ, ᱯᱩᱨᱟᱹ ᱯᱷᱮᱛᱷᱯᱷᱩᱞ, ᱜᱚᱴᱟ ᱢᱚᱱ ᱩᱱᱤ ᱮᱢᱟᱭ ᱢᱮ, ᱩᱱᱤ ᱴᱷᱮᱱ ᱡᱤᱢᱟᱹᱜ ᱢᱮ, ᱩᱱᱤ ᱟᱢᱟᱜ ᱢᱚᱱ ᱚᱱᱛᱚᱨ ᱨᱮ ᱵᱟᱰᱟᱭᱟ᱾ ᱡᱤᱥᱩ ᱢᱟᱹᱥᱤ ᱟᱢᱟᱜ ᱢᱚᱱ ᱚᱱᱛᱚᱨ ᱨᱮ ᱵᱟᱰᱟᱭᱟ᱾ ᱯᱟᱹᱦᱤᱞ ᱥᱟᱢᱩଏᱞ 16 ᱨᱮᱭᱟᱜ 7 ᱨᱮᱵᱚᱱ ᱧᱮᱞ ᱞᱮᱠᱷᱟᱡ, ᱱᱚᱰᱮ ᱥᱟᱢᱩଏᱞ ᱱᱟᱵᱤ ᱫᱚ ᱨᱟᱡᱟ ᱛᱤᱨᱮ ᱚᱡᱚᱜ ᱞᱟᱹᱜᱤᱫ ᱱᱩᱭ ᱫᱚ ᱢᱤᱫ ᱦᱚᱲ ᱧᱩᱛᱩᱢ, ᱡᱤᱥᱤ ᱧᱩᱛᱩᱢ, ᱩᱱᱤ ᱚᱲᱟᱜ ᱮ ᱪᱟᱞᱟᱣ ᱞᱮᱱᱟ᱾ ᱮᱱᱛᱮ ᱩᱱᱤ ᱨᱮᱱ ᱜᱤᱫᱽᱨᱟᱹ, ᱩᱱᱤ ᱨᱮᱱ ᱠᱚᱲᱟ ᱠᱚ, ᱩᱱᱠᱩ ᱫᱚ ᱟᱭᱢᱟ ᱢᱮᱱᱟᱜ ᱠᱚᱣᱟ᱾ ᱚᱸᱰᱮ ᱠᱷᱚᱱ ᱡᱤᱥᱩ ᱢᱟᱹᱥᱤ ᱫᱚᱭ ᱢᱮᱛᱟᱫ ᱫᱮᱭᱟ, ᱡᱮᱢᱚᱱ ᱨᱟᱡᱟ ᱵᱟᱪᱷᱟᱣ ᱠᱚᱢ᱾ ᱟᱨ ᱛᱤᱨᱮ ᱵᱟᱪᱷᱟᱣᱮᱫ ᱠᱚ ᱛᱟᱦᱮᱱ, ᱩᱱᱤ ᱫᱚ ᱮᱠᱮᱱ ᱩᱥᱩᱞ ᱢᱚᱴᱟ ᱛᱟᱜᱽᱲᱟ ᱛᱮ ᱧᱮᱞᱮᱫ ᱠᱚ ᱛᱟᱦᱮᱱ᱾ ᱡᱤᱥᱩ ᱢᱟᱹᱥᱤ ᱫᱚ ᱪᱮᱫ ᱢᱮᱛᱟᱫ ᱫᱮᱭᱟ? ᱱᱚᱰᱮ ᱟᱹᱰᱤ ᱢᱚᱡᱽ ᱠᱟᱛᱷᱟᱭ ᱢᱮᱱᱫᱟ᱾ 16 ᱨᱮᱭᱟᱜ 7 ᱯᱩᱛᱷᱤ ᱨᱮ ᱱᱚᱰᱮᱭ ᱢᱮᱱᱫᱟ, ᱢᱮᱱᱠᱷᱟᱱ ᱯᱨᱚᱵᱷᱩ ᱥᱟᱢᱩଏᱞᱮ ᱢᱮᱛᱟ ᱫᱮᱭᱟ, ᱩᱱᱤᱭᱟᱜ ᱨᱩᱯ ᱟᱨ ᱩᱱᱤᱭᱟᱜ ᱦᱚᱲᱢᱚ ᱨᱮᱭᱟᱜ ᱩᱥᱩᱞ ᱛᱮᱫ ᱫᱚ ᱟᱞᱚᱢ ᱵᱮᱸᱜᱮᱫᱟᱜᱼᱟ, ᱮᱱᱛᱮ ᱩᱱᱤ ᱫᱚᱭ ᱱᱤᱦᱟᱹᱛ ᱜᱤᱰᱤ ᱠᱮᱫᱮᱭᱟ᱾ ᱮᱱᱛᱮ ᱯᱨᱚᱵᱷᱩ ᱫᱚ ᱢᱟᱱᱣᱟ ᱵᱮᱸᱜᱮᱫᱟᱜ ᱠᱟᱱ ᱫᱚ ᱵᱟᱭ ᱵᱮᱸᱜᱮᱫᱟᱜ ᱠᱟᱱᱟ᱾ ᱡᱤᱥᱩ ᱢᱟᱹᱥᱤ ᱢᱟᱱᱣᱟ ᱵᱮᱸᱜᱮᱫ ᱫᱚ ᱵᱟᱭ ᱵᱮᱸᱜᱮᱫᱟ᱾ ᱢᱟᱱᱣᱟ ᱫᱚ ᱪᱮᱫ ᱵᱚᱱ ᱢᱮᱱᱟ? ᱵᱟᱨᱦᱮ ᱨᱮᱭᱟᱜ ᱵᱚᱱ ᱵᱮᱸᱜᱮᱫᱟ᱾ ᱡᱟᱦᱟᱸᱭ ᱡᱮ ᱢᱚᱡᱽ ᱮ ᱥᱟᱯᱲᱟᱣ ᱠᱟᱱ ᱠᱷᱟᱱ, ᱢᱚᱡᱽ ᱪᱮᱦᱨᱟᱭ ᱧᱮᱞᱚᱜ ᱠᱟᱱᱟ, ᱩᱱᱤ ᱫᱚ ᱟᱹᱰᱤ ᱢᱚᱡᱽ ᱜᱮᱭᱟ ᱵᱚᱱ ᱵᱩᱡᱟ᱾ ᱵᱟᱵᱚᱱ ᱵᱟᱲᱟᱭᱟ ᱵᱷᱤᱛᱨᱤ ᱚᱱᱛᱚᱨ ᱫᱚ ᱪᱮᱫ ᱠᱟᱱᱟ ᱢᱮᱱᱛᱮ᱾ ᱛᱤᱦᱤᱧ ᱡᱤᱥᱩ ᱢᱟᱹᱥᱤ ᱟᱢ ᱟᱨ ᱤᱧᱟᱹᱜ ᱢᱚᱱ ᱚᱱᱛᱚᱨ ᱨᱮ ᱵᱮᱸᱜᱮᱫ ᱫᱟ᱾ ᱡᱤᱥᱩ ᱢᱟᱹᱥᱤ ᱡᱟᱠᱟᱭᱥᱟᱜ ᱢᱚᱱᱮ ᱵᱟᱲᱟᱭᱟ᱾ ᱦᱟᱦᱟᱲᱟ ᱠᱟᱛᱷᱟ ᱠᱟᱱᱟ ᱡᱮ ᱡᱤᱥᱩ ᱢᱟᱹᱥᱤ ᱩᱱᱤ ᱠᱟᱹᱭ ᱦᱚᱲ ᱥᱮ ᱩᱱᱤ ᱚᱠᱚᱭᱴᱟᱜ ᱵᱟᱹᱲᱤᱡᱟᱜ ᱠᱟᱹᱢᱤᱭᱮᱫ ᱠᱟᱱ, ᱵᱟᱹᱲᱤᱡ ᱠᱟᱹᱢᱤ ᱛᱮ ᱯᱮᱨᱮᱡ ᱠᱟᱱ, ᱩᱱᱤᱭᱟᱜ ᱡᱟᱭᱜᱟ ᱨᱮ ᱪᱮᱫᱟᱜ ᱪᱟᱞᱟᱣ ᱮᱱᱟ? ᱩᱱᱤ ᱴᱷᱮᱱ ᱪᱮᱫᱟᱜ ᱥᱮᱴᱮᱨ ᱮᱱᱟ? ᱮᱱᱛᱮ ᱵᱚᱭᱦᱟ ᱢᱤᱥᱨᱟ ᱠᱚ, ᱡᱤᱥᱩ ᱢᱟᱹᱥᱤ ᱫᱚ ᱡᱟᱠᱟᱭᱟᱥ ᱥᱮ ᱡᱤᱥᱩ ᱢᱟᱹᱥᱤ ᱫᱚ ᱥᱟᱠᱟᱭᱟᱜ ᱢᱚᱱᱮ ᱵᱟᱰᱟᱭ ᱠᱮᱫᱟ, ᱥᱟᱠᱟᱭᱟᱜ ᱢᱚᱱᱮ ᱧᱮᱞ ᱠᱮᱫᱟ ᱡᱮ ᱥᱟᱠᱟᱭᱟᱜ ᱢᱚᱱ ᱨᱮᱫᱚ ᱵᱚᱫᱚᱞᱚᱜ ᱚᱠᱛᱮ ᱦᱩᱭᱱᱟ, ᱡᱮ ᱥᱟᱠᱟᱭ ᱫᱚ ᱵᱚᱫᱚᱞ ᱥᱟᱱᱟᱭᱮᱫᱮᱭᱟ ᱟᱭᱟᱜ ᱵᱟᱹᱲᱤᱡ ᱠᱟᱹᱢᱤ ᱠᱷᱚᱡ᱾ ᱟᱨ ᱚᱱᱟ ᱤᱭᱟᱹᱛᱮ ᱡᱤᱥᱩ ᱢᱟᱹᱥᱤ ᱫᱚ ᱥᱟᱠᱟᱭᱟᱜ ᱢᱚᱱᱮ ᱧᱮᱞ ᱠᱮᱫᱟ᱾ ᱛᱤᱦᱤᱧ ᱪᱮᱫ ᱟᱢ ᱟᱨ ᱤᱧ ᱚᱱᱟ ᱢᱚᱱ ᱵᱚᱫᱚᱞ ᱥᱟᱱᱟᱭᱮᱫ ᱢᱮᱭᱟ? ᱪᱮᱫ ᱛᱤᱦᱤᱧ ᱟᱢ ᱟᱨ ᱤᱧ ᱚᱱᱟ ᱢᱚᱱ ᱡᱤᱥᱩ ᱢᱟᱹᱥᱤ ᱮᱢ ᱥᱟᱱᱟᱭᱮᱫ ᱢᱮᱭᱟ? ᱩᱱᱤ ᱡᱤᱥᱩ ᱢᱟᱹᱥᱤ ᱟᱢᱟᱜ ᱢᱚᱱ ᱚᱱᱛᱚᱨᱮ ᱵᱟᱰᱟᱭᱟ᱾ ᱛᱤᱦᱤᱧ ᱤᱧ ᱤᱧᱟᱹᱜ ᱢᱚᱱ ᱡᱤᱥᱩ ᱢᱟᱹᱥᱤ ᱮᱢ ᱥᱟᱱᱟᱭᱮᱫᱤᱧ ᱠᱟᱱᱟ᱾ ᱩᱱᱤ ᱤᱧᱟᱹᱜ ᱢᱚᱱ ᱚᱱᱛᱚᱨᱮ ᱵᱟᱰᱟᱭᱟ᱾ ᱛᱤᱱᱟᱹᱜ ᱤᱧ ᱦᱩᱫᱤᱥᱟ ᱵᱟᱹᱲᱤᱡᱟᱜ, ᱡᱤᱥᱩ ᱢᱟᱹᱥᱤ ᱤᱧᱟᱹᱜ ᱢᱚᱱ ᱚᱱᱛᱚᱨᱮ ᱵᱟᱰᱟᱭᱟ᱾ ᱟᱫᱚ ᱚᱱᱟ ᱤᱭᱟᱹᱛᱮ ᱛᱮᱦᱮᱧ ᱟᱢᱟᱜ ᱢᱚᱱ ᱚᱱᱛᱚᱨ ᱡᱤᱥᱩ ᱢᱟᱹᱥᱤ ᱮᱢᱟᱭ ᱢᱮ᱾ ᱵᱟᱹᱲᱤᱡᱟᱜ ᱟᱞᱚᱢ ᱦᱩᱫᱤᱥ, ᱵᱟᱹᱲᱤᱡᱟᱜ ᱦᱩᱫᱤᱥ ᱠᱟᱛᱮ ᱵᱮᱠᱟᱨ ᱜᱮᱭᱟ᱾ ᱵᱟᱹᱲᱤᱡᱟᱜ ᱦᱩᱫᱤᱥ ᱛᱮᱫᱚ ᱟᱢ ᱠᱩᱥᱤ ᱨᱟᱹᱥᱠᱟᱹ ᱵᱟᱭ ᱮᱢᱟ, ᱫᱩᱠ ᱮ ᱮᱢᱟᱢᱟ, ᱛᱟᱠᱞᱤᱯ ᱮ ᱮᱢᱟᱢᱟ, ᱴᱮᱱᱥᱚᱱ ᱮ ᱮᱢᱟᱢᱟ, ᱟᱨ ᱟᱢ ᱢᱤᱫ ᱫᱤᱱᱮ ᱱᱚᱥᱴᱚ ᱢᱮᱭᱟ᱾ ᱥᱮᱨᱮᱧ ᱠᱚ ᱯᱩᱛᱷᱤ 91 ᱨᱮᱭᱟᱜ 10 ᱦᱟᱹᱴᱤᱧ ᱨᱮ ᱢᱮᱱᱫᱟ, ᱱᱟᱯᱟᱭ ᱚᱱᱛᱚᱨ ᱵᱟᱲᱮ ᱥᱤᱨᱡᱟᱹᱣ ᱢᱮ ᱮ ᱤᱥᱥᱚᱨ, ᱟᱨ ᱤᱧ ᱨᱮ ᱩᱨᱤᱡ ᱡᱤᱣᱤ ᱵᱟᱲᱮ ᱱᱟᱣᱟ ᱟᱹᱨᱩᱭ ᱢᱮ᱾ ᱟᱢ ᱢᱮᱫ ᱟᱨ ᱥᱟᱢᱟᱝ ᱠᱷᱚᱱ ᱟᱞᱚᱢ ᱞᱟᱜᱟ ᱜᱤᱰᱤᱧᱟ᱾ ᱢᱟ ᱱᱚᱣᱟ ᱠᱚᱭ ᱡᱚᱝ ᱛᱮᱦᱮᱧ ᱫᱮᱞᱟ ᱵᱚᱱ ᱠᱚᱭ ᱡᱚᱝ ᱡᱮ ᱟᱵᱚᱣᱟᱜ ᱢᱚᱱ ᱚᱱᱛᱚᱨ ᱠᱚ ᱡᱤᱥᱩ ᱢᱟᱹᱥᱤ ᱵᱚᱱ ᱮᱢᱟᱭ, ᱡᱮᱢᱚᱱ ᱡᱤᱥᱩ ᱢᱟᱹᱥᱤ ᱵᱚᱱ ᱵᱟᱭ ᱞᱟᱜᱟ ᱜᱤᱰᱤ ᱵᱚᱱ, ᱵᱤᱛᱩ ᱡᱤᱥᱩ ᱢᱟᱹᱥᱤ ᱟᱡ ᱴᱷᱮᱡ ᱵᱚᱱ ᱟᱛᱟᱝ ᱵᱚᱱ᱾ ᱟᱨ ᱚᱱᱟ ᱤᱭᱟᱹᱛᱮ ᱛᱮᱦᱮᱧ ᱫᱮᱞᱟ ᱵᱚᱱ ᱤᱥᱚᱨᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚᱭ᱾ ᱤᱥᱚᱨᱟᱜ ᱠᱟᱛᱷᱟ ᱟᱵᱚᱣᱟᱜ ᱢᱚᱱ ᱚᱱᱛᱚᱨ ᱨᱮᱵᱚᱱ ᱫᱚᱦᱚᱭ᱾ ᱥᱮᱨᱮᱧ ᱠᱚ ᱯᱩᱛᱷᱤ 119 ᱨᱮᱭᱟᱜ 11 ᱨᱮ ᱢᱮᱱᱫᱟ, ᱤᱧᱟᱹᱜ ᱢᱚᱱ ᱨᱮ ᱟᱢᱟᱜ ᱠᱟᱛᱷᱟᱧ ᱵᱮᱠᱟᱣᱟᱱᱟ, ᱡᱮᱢᱚᱱ ᱟᱢ ᱵᱤᱨᱳᱫᱷ ᱨᱮ ᱟᱞᱚᱧ ᱠᱟᱹᱭ᱾ ᱤᱧᱟᱹᱜ ᱢᱚᱱ ᱨᱮ ᱟᱢᱟᱜ ᱠᱟᱛᱷᱟᱧ ᱵᱟᱭ ᱠᱟᱣᱟᱱᱟ, ᱡᱮᱢᱚᱱ ᱟᱢᱟᱜ ᱵᱤᱨᱩᱫᱷ ᱨᱮ ᱟᱞᱚᱧ ᱠᱟᱹᱭ᱾ ᱫᱮᱞᱟ ᱵᱚᱱ ᱱᱚᱣᱟ ᱤᱥᱚᱨᱟᱜ ᱠᱟᱛᱷᱟ ᱟᱵᱚ ᱢᱚᱱ ᱚᱱᱛᱚᱨ ᱨᱮᱵᱚᱱ ᱫᱚᱦᱚᱭ᱾ ᱤᱥᱚᱨᱟᱜ ᱠᱟᱛᱷᱟ ᱡᱮᱢᱚᱱ ᱟᱵᱚ ᱢᱚᱱ ᱚᱱᱛᱚᱨ ᱨᱮᱵᱚᱱ ᱫᱚᱦᱚᱭ, ᱡᱮᱢᱚᱱ ᱤᱥᱚᱨ ᱵᱤᱨᱩᱫᱷ ᱛᱮ ᱟᱞᱚᱵᱚᱱ ᱠᱟᱹᱭ᱾ ᱛᱤᱨᱮ ᱤᱥᱚᱨᱟᱜ ᱠᱟᱛᱷᱟ ᱟᱵᱚ ᱢᱚᱱ ᱚᱱᱛᱚᱨ ᱨᱮᱵᱚᱱ ᱫᱚᱦᱚᱭ, ᱛᱚ ᱟᱵᱚ ᱫᱚ ᱤᱥᱚᱨ ᱵᱤᱨᱩᱫᱷ ᱨᱮ ᱵᱟᱵᱚᱱ ᱠᱟᱹᱭ ᱫᱟ᱾ ᱪᱮᱫᱟᱜ ᱮᱱᱛᱮ ᱟᱵᱚ ᱫᱚ ᱤᱥᱚᱨᱟᱜ ᱠᱟᱛᱷᱟ ᱵᱚᱱ ᱫᱤᱥᱟᱹᱭᱮᱫᱟ᱾ ᱛᱮᱦᱮᱧ ᱪᱮᱫ ᱟᱢ ᱟᱨ ᱤᱧ ᱟᱢᱟᱜ ᱢᱚᱱ ᱡᱤᱥᱩ ᱢᱟᱹᱥᱤ ᱮᱢ ᱥᱟᱱᱟᱭᱮᱫ ᱢᱮᱭᱟ? ᱫᱮᱞᱟ ᱵᱚᱱ ᱟᱵᱚᱣᱟᱜ ᱢᱚᱱ ᱡᱤᱥᱩ ᱢᱟᱹᱥᱤ ᱵᱚᱱ ᱮᱢᱟᱭ᱾ ᱩᱱᱤ ᱵᱟᱧᱪᱟᱣᱤᱡ ᱠᱟᱱᱟᱭ, ᱩᱱᱤ ᱟᱢᱟᱜ ᱢᱚᱱ ᱚᱱᱛᱚᱨᱮᱢ ᱵᱟᱲᱟᱭᱟ᱾ ᱛᱤᱦᱤᱧ ᱡᱩᱣᱟᱹᱱ ᱠᱚᱲᱟ ᱠᱩᱲᱤ ᱠᱚ ᱵᱟᱹᱲᱤᱡᱟᱜ ᱯᱟᱥᱮ ᱵᱚᱱ ᱠᱟᱹᱢᱤᱭᱮᱫ ᱠᱟᱱ ᱛᱟᱦᱮᱱ, ᱯᱟᱥᱮ ᱯᱟᱨᱚᱢ ᱪᱟᱞᱟᱣ ᱫᱤᱱ, ᱛᱤᱦᱤᱧ ᱯᱟᱥᱮ ᱵᱚᱫᱚᱞ ᱥᱟᱱᱟᱭᱮᱫ ᱵᱚᱱᱟ ᱱᱚᱣᱟ ᱚᱠᱛᱮ ᱨᱮ᱾ ᱫᱮᱞᱟ ᱵᱚᱱ ᱵᱚᱫᱚᱞᱚᱜ ᱢᱟ᱾ ᱩᱱᱤ ᱡᱤᱥᱩ ᱢᱟᱹᱥᱤ ᱢᱚᱱ ᱵᱚᱱ ᱮᱢᱟᱭ᱾ ᱠᱚᱭ ᱡᱚᱝ ᱢᱚᱱ ᱥᱮᱛᱟᱜ ᱟᱹᱭᱩᱵ, ᱩᱱᱤ ᱟᱢᱟᱜ ᱢᱚᱱ ᱟᱨ ᱤᱧᱟᱹᱜ ᱢᱚᱱᱮ ᱵᱟᱰᱟᱭᱟ᱾ ᱛᱤᱦᱤᱧ ᱤᱧ ᱤᱧᱟᱹᱜ ᱢᱚᱱ ᱫᱚ ᱩᱱᱤ ᱡᱤᱥᱩ ᱢᱟᱹᱥᱤ ᱮᱢ ᱥᱟᱱᱟᱭᱤᱧ ᱠᱟᱱᱟ᱾ ᱩᱱᱤ ᱡᱤᱥᱩ ᱢᱟᱹᱥᱤ ᱜᱮ ᱤᱧᱟᱹᱜ ᱢᱚᱱᱮ ᱵᱟᱰᱟᱭᱟ᱾ ᱪᱮᱫ ᱛᱤᱦᱤᱧ ᱟᱢᱟᱜ ᱢᱚᱱ ᱩᱱᱤ ᱮᱢ ᱥᱟᱱᱟᱭᱮᱫ ᱢᱮᱭᱟ? ᱫᱮᱞᱟ ᱵᱚᱱ ᱮᱢᱟᱭ ᱢᱟ ᱟᱵᱚᱣᱟᱜ ᱢᱚᱱ ᱠᱚ᱾ ᱟᱨ ᱤᱧ ᱟᱥᱚᱜ ᱠᱟᱱᱟ ᱡᱮ ᱡᱟᱹᱨᱩᱲ ᱜᱮ ᱤᱥᱚᱨ ᱟᱵᱚᱣᱟᱜ ᱢᱚᱱ ᱵᱚᱱ ᱮᱢᱟᱭᱟ, ᱮᱱᱛᱮ ᱩᱱᱤ ᱜᱮ ᱟᱵᱚᱣᱟᱜ ᱢᱚᱱ ᱚᱱᱛᱚᱨᱮ ᱵᱟᱰᱟᱭᱟ᱾ ᱥᱮᱨᱮᱧ ᱠᱚ ᱯᱩᱛᱷᱤ ᱵᱚᱱ ᱧᱮᱞ ᱞᱮᱠᱷᱟᱡ, 300 ᱨᱮᱭᱟᱜ 3 ᱦᱟᱹᱴᱤᱧ ᱨᱮ ᱢᱮᱱᱫᱟ, ᱡᱟᱦᱟᱸ ᱞᱮᱠᱟᱱ ᱜᱮ ᱟᱵᱚᱣᱟᱜ ᱡᱤᱭᱚᱱ ᱫᱚ ᱵᱟᱹᱲᱤᱡ ᱥᱮ ᱵᱩᱜᱤ, ᱩᱱᱤ ᱫᱚ ᱟᱵᱚ ᱱᱤᱛ ᱦᱚᱸᱭ ᱫᱩᱞᱟᱹᱲ ᱠᱟᱜ ᱵᱚᱱᱟ᱾ ᱩᱱᱤ ᱫᱟᱭᱟ ᱫᱩᱞᱟᱹᱲ ᱫᱚ ᱟᱵᱚ ᱪᱮᱛᱟᱱ ᱨᱮ ᱟᱹᱰᱤ ᱛᱮ ᱟᱹᱰᱤ ᱟᱥᱟᱢ ᱵᱟᱹᱲᱤᱡ ᱜᱮᱭᱟ᱾ ᱫᱮᱞᱟ ᱩᱱᱤ ᱤᱥᱚᱨ ᱵᱚᱱ ᱮᱢᱟᱭ ᱢᱟ᱾ ᱟᱵᱚᱣᱟᱜ ᱢᱚᱱ ᱩᱱᱤ ᱵᱟᱰᱟᱭᱟ, ᱟᱨ ᱟᱵᱚᱣᱟᱜ ᱢᱚᱱ ᱠᱚ ᱤᱥᱚᱨ ᱵᱟᱵᱚᱱ ᱮᱢᱟᱭ, ᱮᱸᱰᱮᱠᱷᱟᱱ ᱩᱱᱤ ᱟᱵᱚᱣᱟᱜ ᱢᱚᱱᱮ ᱟᱛᱟᱝᱟ ᱟᱨ ᱟᱵᱚ ᱥᱮᱨᱢᱟ ᱨᱮ ᱪᱮᱫ ᱛᱮᱵᱚᱱᱟ᱾ ᱛᱚ ᱤᱥᱚᱨ ᱟᱢ ᱟᱨ ᱤᱧ, ᱟᱵᱚ ᱥᱟᱱᱟᱢ ᱠᱚ ᱟᱵᱚᱣᱟᱜ ᱢᱚᱱ ᱫᱮᱣᱟᱞᱟ ᱡᱤᱥᱩ ᱢᱟᱹᱥᱤ ᱵᱚᱱ ᱮᱢᱟᱭ, ᱟᱨ ᱡᱟᱹᱨᱩᱲ ᱜᱮ ᱩᱱᱤ ᱟᱵᱚ ᱥᱮᱨᱢᱟ ᱨᱮ ᱪᱮᱫ ᱛᱮᱵᱚᱱᱟ᱾ ᱩᱱᱤ ᱴᱷᱟᱹᱭ ᱛᱮᱭᱟᱨ ᱫᱟ ᱚᱸᱰᱮ, ᱩᱱᱤ ᱟᱹᱜᱩ ᱵᱚᱱᱟ, ᱩᱱᱤ ᱦᱤᱡᱩᱜ ᱠᱟᱱᱟ ᱩᱥᱟᱹᱨᱟ, ᱟᱵᱚ ᱡᱮᱢᱚᱱ ᱚᱸᱰᱮ ᱤᱫᱤ ᱵᱚᱱ, ᱚᱠᱟᱨᱮ ᱟᱵᱚ ᱠᱩᱥᱤ ᱨᱟᱹᱥᱠᱟᱹ ᱵᱚᱱ ᱛᱟᱦᱮᱸ᱾ ᱛᱚ ᱤᱥᱚᱨ ᱟᱵᱚ ᱥᱟᱱᱟᱢ ᱠᱚ ᱜᱚᱲᱚ ᱜᱚᱯᱚᱲ ᱵᱚᱱ ᱢᱟ, ᱟᱨ ᱛᱟᱦᱞᱮ ᱵᱚᱱ ᱟᱵᱚᱣᱟᱜ ᱢᱚᱱ ᱵᱚᱱ ᱥᱟᱯᱷᱟᱭ, ᱟᱵᱚᱣᱟᱜ ᱢᱚᱱ ᱡᱤᱥᱩ ᱢᱟᱹᱥᱤ ᱵᱚᱱ ᱮᱢᱟᱭ, ᱩᱱᱤ ᱜᱮ ᱟᱵᱚᱣᱟᱜ ᱢᱚᱱᱮ ᱡᱚᱛᱚᱱ ᱛᱮ ᱩᱱᱤ ᱜᱮ ᱟᱵᱚ ᱥᱮᱨᱢᱟ ᱨᱮ ᱪᱮᱫ ᱮᱢᱟ ᱵᱚᱱᱟ᱾ ᱫᱮᱞᱟ ᱤᱥᱚᱨ ᱥᱟᱨᱦᱟᱣ ᱟᱨ ᱢᱟᱱ ᱦᱩᱭᱩᱜ ᱢᱟ᱾ ᱤᱥᱚᱨ ᱟᱵᱚ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾